ᱟᱹᱞᱤᱧ ᱨᱟᱢᱪᱚᱸᱫᱽᱨᱚ ᱥᱚᱨᱮᱱ ᱟᱨ ᱟᱹᱞᱤᱧ ᱱᱤᱛᱚᱜ ᱠᱚᱥᱟᱯᱟᱹᱲᱤᱭᱟᱹ ᱟᱹᱛᱩ ᱨᱮ ᱢᱮᱱᱟᱜ ᱞᱤᱧᱟ, ᱡᱟᱦᱟᱸ ᱫᱚ ᱥᱟᱹᱦᱤᱫ ᱜᱚᱱᱮᱥ ᱦᱟᱸᱥᱫᱟ ᱛᱤᱠᱤᱱᱟᱜ ᱟᱹᱛᱩ ᱠᱟᱱᱟ᱾ ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ ᱠᱟᱱᱟ᱾ ᱟᱫᱚ ᱱᱚᱣᱟ ᱟᱹᱛᱩ ᱨᱮ ᱠᱤᱪᱷᱩ ᱜᱟᱱ ᱟᱡᱨᱮᱱ ᱜᱟᱛᱮ ᱠᱚᱲᱟ ᱟᱨ ᱟᱡ ᱠᱟᱠᱟ ᱦᱚᱯᱚᱱ, ᱢᱟᱨᱟᱝᱵᱟ ᱦᱚᱯᱚᱱ ᱠᱚᱞᱤᱧ ᱧᱟᱢ ᱟᱠᱟᱫ ᱠᱚᱣᱟ᱾ ᱟᱫᱚ ᱫᱮᱞᱟ ᱜᱚᱱᱮᱥ ᱵᱟᱨᱮ ᱛᱮᱜᱮ, ᱜᱚᱱᱮᱥ ᱦᱟᱸᱥᱫᱟ ᱛᱟᱹᱠᱤᱱ ᱪᱮᱫ ᱞᱮᱠᱟ ᱦᱚᱲ ᱠᱚ ᱥᱟᱞᱟᱜ ᱢᱟᱱᱮ ᱨᱚᱲ ᱨᱚᱯᱚᱲ ᱟᱨ ᱵᱮᱵᱚᱦᱟᱨ ᱛᱟᱦᱮᱸ ᱠᱟᱱ ᱛᱟᱹᱠᱤᱱᱟ, ᱚᱱᱟ ᱠᱚᱵᱚᱱ ᱠᱩᱞᱤ ᱠᱤᱱᱟ ᱟᱨ ᱚᱠᱟ ᱨᱮᱠᱤᱱ ᱯᱨᱮᱠᱴᱤᱥ ᱛᱟᱦᱮᱸᱜᱼᱟ᱾ ᱟᱹᱞᱤᱧᱟᱜ ᱧᱩᱛᱩᱢ ᱫᱚ ᱥᱩᱱᱤᱞ ᱦᱟᱸᱥᱫᱟ᱾ ᱟᱪᱪᱷᱟ, ᱛᱚ ᱩᱱᱤ ᱵᱟᱨᱮᱛᱮ ᱟᱵᱤᱱ ᱠᱤᱪᱷᱩ ᱞᱟᱹᱭ ᱥᱚᱫᱚᱨ ᱵᱤᱱ ᱛᱚ, ᱡᱟᱦᱟᱸ ᱠᱚ ᱦᱚᱲ ᱵᱟᱠᱚ ᱵᱟᱲᱟᱭᱟ ᱠᱚ ᱩᱱᱤᱭᱟᱜ ᱵᱮᱵᱚᱦᱟᱨ ᱟᱨ ᱤᱭᱟᱹ ᱵᱟᱨᱮᱛᱮ, ᱛᱤᱥ ᱠᱷᱚᱱ ᱢᱟᱱᱮ ᱥᱮᱱᱟ ᱨᱮ ᱥᱮᱱᱚᱜ ᱥᱟᱱᱟᱭᱟ, ᱚᱠᱟ ᱞᱮᱠᱟ ᱛᱮᱭᱟᱨᱤ ᱞᱮᱫ ᱛᱟᱦᱮᱸᱜᱼᱟ, ᱟᱨᱚ ᱡᱟᱦᱟᱸᱭ ᱠᱚ ᱢᱟᱱᱮ ᱥᱮᱱᱚᱜ ᱥᱟᱱᱟ ᱠᱚᱣᱟ ᱩᱱᱠᱩ ᱚᱠᱟ ᱞᱮᱠᱟ ᱠᱚ ᱛᱮᱭᱟᱨᱤᱭᱟᱠᱚ? ᱯᱷᱳᱡᱤ ᱨᱮ ᱥᱮᱱᱚᱜ ᱨᱮᱱᱟᱜ ᱫᱚ ᱟᱹᱰᱤ ᱡᱳᱨ ᱥᱚᱠ ᱛᱟᱦᱮᱸ ᱠᱟᱱ ᱛᱟᱭᱟ ᱩᱱᱤᱭᱟᱜ ᱫᱚ᱾ ᱥᱤᱧ ᱧᱤᱫᱟᱹ ᱡᱮᱢᱚᱱ ᱫᱟᱹᱲ ᱦᱚᱸ ᱥᱮᱛᱟᱜ ᱮ ᱫᱟᱹᱲ ᱛᱟᱦᱮᱱᱟ ᱟᱨ ᱯᱞᱟᱥ 1 ᱵᱟᱡᱮ ᱛᱤᱠᱤᱱ ᱦᱚᱸᱭ ᱫᱟᱹᱲ ᱛᱟᱦᱮᱱᱟ ᱟᱨ ᱛᱟᱨᱟᱥᱤᱧ ᱦᱚᱸ᱾ ᱢᱟᱱᱮ ᱛᱤᱱ ᱴᱟᱭᱤᱢ ᱮ ᱫᱟᱹᱲ ᱛᱟᱦᱮᱱᱟ ᱰᱮᱞᱤ᱾ ᱛᱤᱱᱟᱹᱜ ᱡᱷᱟᱹᱞ ᱮ ᱫᱟᱹᱲ ᱛᱟᱦᱮᱸᱫ? ᱫᱟᱹᱲᱟᱭ 2 ᱠᱤᱞᱳᱢᱤᱴᱟᱨ᱾ ᱟᱞᱮ ᱱᱚᱰᱮ ᱠᱷᱚᱱ ᱢᱟ ᱦᱟᱱᱛᱮ ᱪᱟᱞᱟᱜ ᱠᱮᱞᱮᱱ ᱛᱮᱞᱮ ᱫᱟᱹᱲ ᱛᱟᱦᱮᱱᱟ, ᱟᱫᱚ ᱚᱱᱠᱟ ᱦᱤᱥᱟᱹᱵ ᱢᱟ ᱵᱟᱹᱱᱩᱜ ᱟᱠᱟᱫᱼᱟ᱾ 2 ᱠᱤᱞᱳᱢᱤᱴᱟᱨ ᱜᱟᱱ ᱦᱩᱭᱩᱜᱼᱟ᱾ ᱟᱨ ᱥᱟᱺᱜᱤᱧ ᱫᱟᱹᱲ ᱦᱟᱸᱜ, ᱟᱨ ᱯᱚᱨᱮ ᱛᱮᱫᱚ ᱱᱚᱝᱠᱟ ᱤᱭᱟᱹ ᱛᱮᱫᱚ ᱵᱚᱞ ᱢᱚᱭᱫᱟᱱ ᱨᱮ ᱨᱟᱣᱩᱱᱰ᱾ ᱟᱫᱚ ᱯᱮ ᱴᱟᱭᱤᱢ ᱮ ᱫᱟᱹᱲ ᱛᱟᱦᱮᱱᱟ, ᱥᱮᱛᱟᱜ ᱦᱚᱸᱭ ᱫᱟᱹᱲᱟ ᱟᱨ ᱛᱤᱠᱤᱱ ᱛᱟᱨᱟᱥᱤᱧ, ᱟᱨ ᱰᱮᱞᱤ ᱦᱚᱨ ᱴᱟᱭᱤᱢ᱾ ᱥᱤᱛᱩᱝ ᱫᱤᱱ ᱛᱟᱢ ᱟᱨ ᱡᱟᱦᱟᱸ ᱯᱮ ᱴᱟᱭᱤᱢ ᱮ ᱫᱟᱹᱲ ᱛᱟᱦᱮᱱᱟ᱾ ᱟᱨ ᱚᱱᱟ ᱨᱮ ᱫᱚᱢᱮ ᱥᱚᱠᱛᱚ᱾ ᱟᱨ ᱯᱷᱤᱞᱢ ᱠᱚᱦᱚᱸ ᱩᱱᱤ ᱫᱚ ᱱᱚᱝᱠᱟ ᱟᱞᱛᱩ ᱯᱷᱟᱞᱛᱩ ᱯᱷᱤᱞᱢ ᱵᱟᱭ ᱧᱮᱞᱟ, ᱡᱟᱦᱟᱸ ᱜᱮ ᱯᱷᱳᱡᱤ ᱞᱟᱭᱤᱱ ᱨᱮᱱᱟᱜ ᱤᱭᱟᱹ ᱛᱟᱭ, ᱡᱮᱢᱚᱱ ᱵᱚᱰᱟᱨ ᱯᱷᱚᱰᱟᱨ ᱢᱮᱱᱟᱜᱼᱟ ᱯᱷᱤᱞᱢ ᱠᱚ, ᱚᱱᱟ ᱜᱮ ᱡᱟᱹᱥᱛᱤ ᱧᱮᱞ ᱛᱟᱦᱮᱸᱫ᱾ ᱩᱱᱤ ᱫᱚᱢᱮ ᱥᱚᱠ ᱛᱟᱦᱮᱸ ᱠᱟᱱ ᱛᱟᱭᱟ ᱯᱷᱤᱞᱢ ᱠᱚ ᱡᱟᱦᱟᱸ ᱧᱮᱞᱟ ᱠᱷᱟᱹᱞᱤ ᱚᱱᱟ ᱨᱮᱱᱟᱜ ᱜᱮ, ᱯᱷᱳᱡᱤ ᱞᱟᱭᱤᱱ ᱜᱮ ᱯᱷᱤᱞᱢ ᱠᱚ᱾ ᱦᱳᱭ, ᱟᱹᱞᱤᱧ ᱟᱡᱟᱜ ᱢᱳᱵᱟᱭᱤᱞ ᱠᱚᱨᱮ ᱞᱤᱧ ᱧᱮᱞ ᱵᱟᱲᱟᱭᱟ ᱛᱚ, ᱟᱫᱚ ᱡᱟᱹᱥᱛᱤ ᱚᱱᱟ ᱜᱮ ᱠᱩᱥᱤᱭᱟᱜᱼᱟ ᱩᱱᱤ ᱫᱚ᱾ ᱛᱤᱱᱟᱹᱜ ᱵᱟᱨ ᱟᱡ ᱢᱟᱱᱮ ᱴᱨᱟᱭ ᱞᱮᱫ ᱛᱟᱦᱮᱸᱫ ᱢᱟᱲᱟᱝ? ᱱᱚᱣᱟ ᱟᱨᱢᱤ ᱨᱮ? ᱦᱳᱭ᱾ ᱟᱨᱢᱤ ᱨᱮᱫᱚ ᱯᱷᱟᱥᱴ ᱴᱟᱭᱤᱢ ᱮ ᱪᱟᱞᱟᱣ ᱞᱮᱱᱟ, ᱯᱮ ᱦᱚᱲ ᱚᱱᱠᱟ ᱫᱚ ᱪᱟᱞᱟᱣ ᱨᱮᱱᱟᱜ ᱛᱟᱦᱮᱸ ᱠᱟᱱᱟ, ᱟᱹᱞᱤᱧ ᱦᱚᱸᱞᱤᱧ ᱮᱯᱞᱟᱭ ᱞᱮᱫ ᱛᱟᱦᱮᱱᱟ ᱟᱨ ᱱᱩᱭ ᱨᱟᱢ ᱵᱟᱹᱵᱩ ᱟᱨ ᱜᱚᱱᱮᱥ᱾ ᱟᱫᱚ ᱟᱹᱞᱤᱧ ᱫᱚ ᱰᱚᱠᱩᱢᱮᱱᱴᱥ ᱠᱚ ᱵᱟᱹᱞᱤᱧ ᱠᱞᱤᱭᱟᱨ ᱞᱮᱫ ᱛᱮ ᱵᱟᱹᱞᱤᱧ ᱥᱮᱱ ᱞᱮᱱᱟ, ᱯᱷᱳᱴᱳ ᱛᱮᱫ, ᱵᱟᱫ ᱵᱟᱹᱠᱤ ᱫᱚ ᱦᱩᱭ ᱞᱮᱱᱟ᱾ ᱟᱫᱚ ᱢᱮᱛᱟ ᱠᱤᱱᱟᱹ ᱤᱧ ᱫᱚ ᱟᱫᱚ ᱯᱩᱭᱥᱟᱹ ᱠᱩᱲᱤ ᱨᱮᱱᱟᱜ ᱚᱵᱷᱟᱵᱽ ᱛᱮ ᱟᱫᱚ ᱵᱟᱝ, ᱟᱹᱠᱤᱱ ᱜᱮ ᱵᱟᱨ ᱦᱚᱲ ᱠᱤᱱ ᱥᱮᱱ ᱞᱮᱱᱟ᱾ ᱟᱫᱚ ᱨᱟᱱᱤᱝ ᱨᱮᱫᱚ ᱥᱮᱴᱮᱨ ᱫᱚ ᱥᱮᱴᱮᱨ ᱞᱮᱱᱟ, ᱟᱫᱚ ᱤᱱᱟᱹᱜ ᱛᱮᱜᱮ ᱵᱟᱵᱮᱨ ᱠᱚ ᱛᱩᱞ ᱞᱮᱫᱼᱟ, ᱵᱟᱭ ᱵᱚᱞᱚ ᱫᱟᱲᱮᱭᱟᱫᱟ ᱨᱟᱱᱤᱝ ᱨᱮ᱾ ᱤᱱᱟᱹ ᱯᱷᱟᱥᱴ ᱴᱟᱭᱤᱢ ᱫᱚ ᱵᱟᱱᱟ ᱦᱚᱲ ᱠᱤᱱ ᱨᱩᱣᱟᱹᱲ ᱦᱮᱡ ᱮᱱᱟ᱾ ᱟᱨ ᱥᱮ ᱫᱚᱦᱲᱟ ᱵᱟᱨ ᱨᱮᱫᱚ ᱟᱡ ᱮᱠᱞᱟ ᱜᱮ ᱥᱮᱱ ᱮᱱᱟ, ᱞᱟᱹᱭ ᱫᱚᱭ ᱞᱟᱹᱭᱮᱫ ᱠᱟᱱ ᱡᱮ ᱱᱚᱝᱠᱟ ᱱᱚᱝᱠᱟ ᱯᱷᱚᱨᱚᱢ ᱠᱚ ᱚᱰᱚᱠ ᱠᱟᱱᱟ, ᱮᱯᱞᱟᱭ ᱠᱷᱟᱱ ᱵᱤᱱ᱾ ᱟᱫᱚ ᱟᱹᱞᱤᱧ ᱫᱚ ᱵᱟᱹᱞᱤᱧ ᱮᱯᱞᱟᱭᱟ, ᱟᱢ ᱜᱮ᱾ ᱚᱠᱟᱨᱮ ᱢᱟᱱᱮ ᱨᱟᱱᱤᱝ ᱦᱩᱭ ᱞᱮᱱᱟ? ᱨᱟᱱᱤᱝ ᱦᱩᱭ ᱞᱮᱱᱟ ᱵᱤᱦᱟᱨ ᱢᱚᱨᱟᱵᱟᱫᱤ ᱨᱮ᱾ ᱢᱚᱨᱟᱵᱟᱫᱤ ᱨᱮ᱾ ᱦᱳᱭ, ᱟᱨ ᱫᱚᱦᱲᱟ ᱵᱟᱨ ᱥᱮᱱ ᱟᱡ ᱮᱠᱞᱟ ᱜᱮ, ᱟᱨ ᱜᱟᱛᱮ ᱠᱚᱲᱟ ᱠᱚ ᱪᱟᱞᱟᱣ ᱞᱮᱱᱟ, ᱵᱟᱝ ᱫᱚ ᱡᱩᱣᱟᱹᱲ ᱵᱚᱸᱜᱟ ᱠᱚᱨᱮ ᱜᱟᱛᱮ ᱢᱟ ᱢᱮᱱᱟᱜ ᱛᱟᱭ ᱜᱮᱭᱟ᱾ ᱟᱨ ᱩᱱ ᱡᱚᱠᱷᱚᱱ ᱫᱚ ᱨᱟᱱᱤᱝ ᱦᱚᱸ ᱚᱰᱚᱠ ᱠᱮᱜᱼᱟ, ᱤᱱᱟᱹ ᱯᱚᱨ ᱨᱟᱱᱤᱝ ᱦᱮᱡ ᱠᱟᱛᱮ ᱢᱮᱰᱤᱠᱮᱞ ᱠᱚ ᱦᱩᱭᱮᱱ ᱛᱟᱦᱮᱸᱫ, ᱟᱨ ᱱᱚᱛᱮ NCC training ᱞᱮᱫ ᱛᱟᱦᱮᱱᱟᱭ᱾ ᱮᱱᱥᱤᱥᱤ ᱫᱚ ᱚᱠᱟ ᱠᱷᱚᱱᱮ? ᱮᱱᱥᱤᱥᱤ ᱴᱨᱮᱱᱤᱝ ᱞᱮᱫ ᱛᱟᱦᱮᱱᱟ ᱮᱞᱵᱤᱮᱥᱮᱢ ᱠᱚᱞᱮᱡᱽ ᱠᱷᱚᱱ᱾ ᱚᱱᱟ ᱫᱚ ᱠᱚᱞᱮᱡᱽ ᱦᱚᱸ ᱮᱰᱢᱤᱥᱚᱱ ᱮᱱᱟ ᱟᱨ ᱚᱸᱰᱮ 3 ᱢᱟᱹᱦᱱᱟᱹ ᱵᱟᱝ ᱫᱚ ᱮᱱᱥᱤᱥᱤ ᱠᱳᱨᱥ ᱛᱟᱦᱮᱸ ᱠᱟᱱ ᱛᱟᱭᱟ᱾ ᱢᱟᱱᱮ ᱮᱠᱪᱩᱭᱮᱞᱤ ᱛᱮ ᱱᱩᱭᱟᱜ ᱫᱚ ᱢᱟᱱᱮ ᱱᱚᱝᱠᱟ ᱛᱟᱦᱮᱸ ᱠᱟᱱᱟ, ᱢᱟᱱᱮ ᱫᱮᱥ ᱠᱮ ᱞᱤᱭᱮ ᱠᱩᱪ ᱠᱟᱨᱮᱝᱜᱮ, ᱢᱟᱱᱮ ᱚᱱᱠᱟ ᱢᱤᱫᱴᱟᱝ ᱡᱤᱫ ᱛᱟᱦᱮᱸ ᱠᱟᱱ ᱛᱟᱭᱟ᱾ ᱦᱮᱸ, ᱫᱮᱥ ᱠᱮ ᱞᱤᱭᱮ ᱠᱩᱪ ᱠᱟᱨᱮᱝᱜᱮ᱾ ᱛᱚ ᱮᱠᱪᱩᱭᱮᱞᱤ ᱩᱱᱤ ᱪᱮᱫ ᱥᱟᱭᱮᱱᱥ ᱤᱫᱤ ᱠᱟᱛᱮ ᱯᱟᱲᱦᱟᱜ ᱠᱟᱱ ᱛᱟᱦᱮᱸ, ᱛᱚ 2 ᱥᱮᱨᱢᱟ ᱞᱮᱠᱟ ᱢᱟᱱᱮ ᱯᱷᱮᱞ ᱠᱮᱜᱼᱟᱭ᱾ ᱢᱟᱱᱮ ᱥᱟᱭᱮᱱᱥ ᱨᱮ ᱢᱟᱱᱮ ᱠᱮᱢᱮᱥᱴᱨᱤ ᱨᱮ ᱠᱟᱴᱤᱝ ᱮᱱ ᱛᱟᱭᱟ, ᱦᱟᱢᱮᱥᱟ 3 ᱢᱟᱨᱠ ᱞᱟᱹᱜᱤᱫ ᱠᱟᱴᱤᱝ ᱮᱱ ᱛᱟᱭᱟ᱾ ᱮᱱᱠᱷᱟᱱ ᱩᱱᱤ ᱢᱚᱱᱮ ᱨᱮ ᱠᱮᱴᱮᱡ ᱫᱚᱦᱚ ᱠᱮᱜᱼᱟᱭ, ᱫᱮᱥ ᱠᱮ ᱞᱤᱭᱮ ᱠᱩᱪ ᱠᱟᱨᱮᱝᱜᱮ, ᱠᱩᱪ ᱛᱚ ᱠᱟᱨ ᱱᱟᱦᱤ ᱯᱟ ᱨᱮᱦᱮ ᱦᱮ, ᱮᱠᱡᱟᱢ ᱵᱷᱤ ᱱᱟᱦᱤ ᱯᱟᱥ ᱠᱟᱨ ᱯᱟ ᱨᱮᱦᱮ ᱦᱮ᱾ ᱛᱚ ᱚᱱᱟ ᱢᱚᱱᱮ ᱠᱟᱛᱮ ᱩᱱᱤ ᱯᱩᱨᱟᱹ ᱠᱮᱴᱮᱡ ᱠᱮᱜᱼᱟ ᱢᱚᱱᱮ, ᱞᱟᱹᱭᱟ ᱵᱟᱝ ᱡᱟᱦᱟᱱᱟᱜ ᱪᱤᱠᱟᱹ ᱦᱩᱭᱩᱜ ᱛᱤᱧᱟ᱾ ᱛᱚ ᱚᱱᱟ ᱤᱫᱤ ᱠᱟᱛᱮ ᱜᱮ ᱩᱱᱤ ᱞᱟᱹᱭᱟ ᱢᱤᱫᱴᱟᱝ ᱜᱮ ᱪᱟᱱᱥ ᱢᱮᱱᱟᱜᱼᱟ ᱤᱧ ᱴᱷᱮᱱ ᱡᱮ ᱤᱱᱰᱤᱭᱟᱱ ᱟᱨᱢᱤ ᱨᱮ ᱤᱧ ᱮᱯᱞᱟᱭ ᱠᱟᱛᱮ ᱵᱮᱥ ᱛᱮ ᱢᱟᱱᱮ ᱯᱟᱥ ᱢᱟᱹᱧ ᱟᱨ ᱤᱱᱟᱹ ᱯᱚᱨᱮ ᱫᱮᱥ ᱞᱟᱹᱜᱤᱫ ᱛᱮ ᱡᱟᱦᱟᱱᱟᱜ ᱤᱧ ᱥᱮᱵᱟᱭ ᱢᱟᱹᱧ ᱢᱮᱱᱛᱮ ᱩᱱᱤᱭᱟᱜ ᱢᱚᱱᱮ ᱨᱮ ᱚᱱᱠᱟ ᱛᱟᱦᱮᱸ ᱠᱟᱱᱟ᱾ ᱚᱱᱟ ᱤᱫᱤ ᱠᱟᱛᱮ ᱜᱮ ᱩᱱᱤ ᱡᱳᱨᱥᱳᱨᱮ ᱪᱷᱩᱴᱟᱹᱣ ᱞᱮᱱ ᱛᱟᱦᱮᱸ ᱠᱟᱱᱟ᱾ ᱟᱨ ᱟᱹᱵᱤᱱ ᱟᱨ ᱡᱟᱦᱟᱱᱟᱜ ᱵᱤᱱ ᱞᱟᱹᱭ? ᱟᱹᱞᱤᱧ ᱫᱚ ᱚᱱᱠᱟ ᱫᱚ ᱵᱟᱹᱞᱤᱧ ᱟᱹᱵᱤᱱ? ᱟᱨ ᱚᱱᱠᱟᱱᱟᱜ ᱡᱟᱦᱟᱱᱟᱜ ᱠᱟᱛᱷᱟ? ᱟᱨ ᱚᱱᱠᱟ ᱢᱟ ᱦᱮᱡ ᱵᱟᱲᱟ ᱞᱮᱱᱠᱷᱟᱱ ᱫᱚ ᱵᱚᱞ ᱠᱷᱮᱞ ᱠᱚᱦᱚᱸ ᱩᱴᱷᱟᱹᱣ ᱵᱟᱲᱟᱜ ᱜᱮᱭᱟᱞᱮ᱾ ᱚᱱᱠᱟ ᱴᱩᱨᱱᱟᱢᱮᱱᱴ ᱠᱚ ᱦᱩᱭᱩᱜᱼᱟ ᱡᱮ ᱜᱟᱛᱮ ᱠᱚᱠᱚ ᱞᱟᱹᱭᱟ ᱪᱚ ᱵᱚᱞ ᱠᱷᱮᱞ᱾ ᱟᱪᱪᱷᱟ, ᱟᱫᱚ ᱟᱡ ᱢᱟ ᱢᱟᱱᱮ ᱤᱭᱟᱹ ᱧᱟᱢ ᱠᱮᱫ ᱜᱮᱭᱟ ᱠᱟᱹᱢᱤ, ᱦᱮᱸ ᱥᱮ? ᱦᱚᱸ᱾ ᱟᱡ ᱨᱮᱱ ᱢᱟᱱᱮ ᱜᱟᱛᱮ ᱠᱚᱲᱟ ᱠᱚ ᱟᱨ ᱟᱯᱮ ᱠᱚ ᱛᱤᱱᱟᱹᱜ ᱢᱟᱱᱮ ᱢᱟᱱᱮ ᱨᱟᱹᱥᱠᱟᱹ ᱦᱚᱪᱚ ᱯᱮ ᱛᱟᱦᱮᱸᱫ? ᱨᱟᱹᱥᱠᱟᱹ ᱫᱚ ᱨᱟᱹᱥᱠᱟᱹ ᱦᱚᱪᱚ ᱞᱮᱜᱮ ᱛᱟᱦᱮᱱᱟ, ᱵᱟᱝ ᱛᱮᱫᱚ ᱵᱟᱝ᱾ ᱡᱮ ᱟᱯᱮ ᱦᱚᱸ ᱵᱮᱱᱟᱜ ᱯᱮ ᱢᱮᱱᱛᱮ᱾ ᱦᱳᱭ, ᱞᱟᱹᱭ ᱫᱚ ᱞᱟᱹᱭ ᱜᱮᱭᱟ, ᱟᱨ ᱵᱟᱝ ᱜᱚᱲᱚ ᱥᱚᱯᱚᱦᱚᱫ ᱦᱚᱸ ᱞᱟᱹᱭ ᱜᱮᱭᱟ ᱡᱮ ᱱᱚᱝᱠᱟ ᱱᱚᱝᱠᱟ ᱯᱩᱭᱥᱟᱹ ᱠᱩᱲᱤ ᱠᱚ ᱵᱟᱝᱠᱷᱟᱱ ᱫᱚ ᱦᱚᱸ ᱡᱮ ᱯᱷᱚᱨᱚᱢ ᱠᱚ ᱮᱯᱞᱟᱭ ᱠᱚ ᱚᱰᱚᱠ ᱞᱮᱱᱠᱷᱟᱱ ᱫᱚ ᱞᱟᱹᱭ ᱜᱮᱭᱟ, ᱟᱨ ᱮᱴᱟᱜ ᱯᱷᱚᱨᱚᱢ ᱠᱚ ᱚᱰᱚᱠ ᱞᱮᱱᱠᱷᱟᱱ ᱡᱮ ᱱᱚᱣᱟ ᱠᱚ ᱮᱯᱞᱟᱭ ᱛᱟᱵᱚᱱ ᱯᱮ, ᱱᱚᱣᱟ ᱜᱮᱥᱮ ᱵᱟᱯᱮ ᱫᱟᱲᱮᱭᱟᱜ ᱠᱟᱱᱟ᱾ ᱟᱫᱚ ᱱᱚᱰᱮ ᱳᱰᱤᱥᱟ ᱪᱮᱫ ᱞᱮᱠᱟ ᱦᱟᱸᱜ ᱤᱭᱟᱹ, ᱢᱟᱱᱮ ᱳᱰᱤᱥᱟ ᱦᱟᱸᱜ, ᱢᱟᱱᱮ ᱱᱚᱣᱟ ᱟᱞᱮ ᱱᱚᱣᱟ ᱡᱟᱦᱟᱸ ᱛᱤᱱᱟᱹᱜ ᱚᱝᱥᱚ ᱨᱮ ᱢᱮᱱᱟᱜ ᱞᱮᱭᱟ ᱥᱮ, ᱟᱨ ᱡᱚᱠᱷᱚᱱ ᱪᱟᱹᱠᱨᱤ ᱧᱟᱢ ᱯᱚᱨᱮ, ᱛᱚ ᱚᱝᱥᱚ ᱨᱮᱱ ᱩᱱᱠᱩ ᱡᱚᱛᱚ ᱤᱫᱤ ᱞᱮᱫ ᱠᱚᱣᱟᱭ ᱳᱰᱤᱥᱟ ᱛᱮ, ᱢᱤᱫᱴᱮᱱ ᱢᱚᱱᱫᱤᱨ ᱢᱮᱱᱟᱜ ᱟᱠᱟᱫ ᱪᱮᱫ ᱡᱚᱜᱚᱱᱱᱟᱛᱷ ᱢᱚᱱᱫᱤᱨ, ᱛᱚ ᱚᱸᱰᱮ ᱫᱚ ᱟᱡᱟᱜ ᱯᱚᱭᱥᱟ ᱛᱮᱜᱮ ᱤᱫᱤ ᱞᱮᱫ ᱠᱚ ᱛᱟᱦᱮᱸ ᱠᱟᱱᱟ ᱡᱚᱛᱚ ᱠᱤᱪᱷᱩ, ᱱᱚᱣᱟ ᱟᱞᱮ ᱚᱝᱥᱚ ᱨᱮᱱ ᱡᱟᱦᱟᱸ ᱛᱤᱱᱟᱹᱜ ᱜᱮ ᱦᱚᱲ ᱛᱟᱦᱮᱸ ᱠᱟᱱᱟ ᱠᱚ᱾ ᱯᱩᱨᱤ ᱨᱮᱱᱟᱜ ᱡᱚᱜᱚᱱᱱᱟᱛᱷ ᱢᱚᱱᱫᱤᱨ᱾ ᱦᱮᱸ, ᱯᱩᱨᱤ ᱨᱮᱱᱟᱜ ᱡᱚᱜᱚᱱᱱᱟᱛᱷ ᱧᱮᱧᱮᱞ ᱵᱟᱠᱷᱨᱟ ᱤᱫᱤ ᱞᱮᱫ ᱠᱚ ᱛᱟᱦᱮᱸ ᱠᱟᱱᱟ, ᱡᱚᱛᱚ ᱠᱤᱪᱷᱩ ᱵᱩᱠᱤᱝ ᱯᱷᱩᱠᱤᱝ ᱡᱚᱛᱚ ᱟᱡ ᱜᱮ ᱠᱚᱨᱟᱣ ᱞᱮᱫ ᱛᱟᱦᱮᱸ ᱠᱟᱱᱟ, ᱡᱚᱢ ᱧᱩ ᱠᱚᱨᱮᱱᱟᱜ ᱡᱚᱛᱚ ᱟᱡ ᱯᱟᱥᱴᱟ ᱥᱮᱱ ᱠᱷᱚᱱᱟᱜ ᱛᱟᱦᱮᱸ ᱠᱟᱱᱟ ᱚᱱᱟ ᱠᱚᱫᱚ᱾ ᱦᱮᱸ ᱥᱮ? ᱟᱫᱚ ᱦᱮᱡ ᱞᱮᱱᱠᱷᱟᱱ ᱜᱮ ᱩᱱᱤ ᱚᱱᱟ ᱞᱟᱜᱽᱵᱷᱟᱜᱽ ᱦᱩᱭᱮᱱᱟ ᱱᱚᱜᱼᱚᱭ ᱡᱟᱱᱩᱣᱟᱨᱤ ᱥᱮᱱ ᱦᱮᱡ ᱞᱮᱱ ᱛᱟᱦᱮᱸ ᱠᱟᱱᱟ, ᱩᱱ ᱴᱟᱭᱤᱢ ᱮ ᱤᱫᱤ ᱞᱮᱫ ᱠᱚ ᱛᱟᱦᱮᱸ ᱠᱟᱱᱟ᱾ ᱤᱱᱟᱹ ᱯᱚᱨᱮ ᱯᱷᱤᱨ ᱢᱟᱱᱮ ᱥᱚᱨᱚᱥᱚᱛᱤ ᱯᱩᱡᱟᱹ ᱯᱚᱨᱮ ᱫᱚ ᱨᱩᱣᱟᱹᱲ ᱮᱱᱟᱭ᱾ ᱦᱮᱸ, ᱢᱟᱱᱮ ᱥᱚᱨᱚᱥᱚᱛᱤ ᱯᱩᱡᱟᱹ ᱥᱚᱢᱚᱭ ᱪᱟᱞᱟᱣ ᱠᱟᱱᱟᱭ ᱦᱟᱸᱜ᱾ ᱚᱱᱟ ᱞᱟᱦᱟᱨᱮ ᱪᱟᱞᱟᱣ ᱞᱮᱱ ᱯᱚᱨᱮ ᱛᱚ ᱢᱟᱱᱮ 26 ᱛᱟᱹᱨᱤᱠᱷ ᱥᱮᱱ ᱠᱚ ᱪᱟᱞᱟᱣ ᱞᱮᱱ ᱛᱟᱦᱮᱸ ᱠᱟᱱᱟ᱾ 26 ᱛᱟᱹᱨᱤᱠᱷ ᱥᱮᱱ ᱠᱚ ᱪᱟᱞᱟᱣ, 26 ᱡᱟᱱᱩᱣᱟᱨᱤ ᱥᱮᱱ ᱩᱱᱠᱩ ᱠᱚ ᱪᱟᱞᱟᱣ ᱞᱮᱱ ᱛᱟᱦᱮᱸ ᱠᱟᱱᱟ ᱚᱸᱰᱮ᱾ ᱟᱪᱪᱷᱟ, ᱤᱱᱟᱹ ᱯᱚᱨᱮ ᱨᱩᱣᱟᱹᱲ ᱦᱮᱡ ᱠᱟᱛᱮ, 4 ᱫᱤᱱ ᱯᱚᱨᱮ ᱨᱩᱣᱟᱹᱲ ᱦᱮᱡ ᱠᱟᱛᱮ ᱰᱟᱭᱨᱮᱠᱴ ᱟᱫᱚ ᱦᱟᱸᱰᱮ ᱨᱩᱣᱟᱹᱲ ᱮᱱᱟᱭ ᱡᱚᱢᱢᱩ ᱠᱟᱥᱢᱤᱨ᱾ ᱴᱷᱤᱠ ᱜᱮᱭᱟ ᱛᱟᱦᱚᱞᱮ᱾